ᱢᱟᱹᱱᱢᱤ ᱦᱚᱯᱚᱱ ᱪᱮᱛᱟᱱ ᱟᱹᱰᱤ ᱪᱚᱦᱟᱨ ᱫᱩᱞᱟᱹᱲ ᱛᱟᱢ᱾ ᱥᱤᱧᱮᱢ ᱥᱤᱛᱩᱝ ᱟᱞᱮ, ᱧᱤᱫᱟᱹ ᱩᱢᱩᱞ ᱠᱟᱞᱮ, ᱠᱟᱹᱢᱤ ᱞᱟᱸᱜᱟ ᱦᱚᱲᱢᱚ ᱡᱤᱨᱟᱹᱣ ᱠᱟᱞᱮ᱾ ᱟᱨ ᱡᱤᱨᱟᱹᱣ ᱚᱠᱛᱚ ᱨᱮᱜᱮ ᱟᱵᱚ ᱜᱚᱡ ᱢᱟᱹᱱᱢᱤ ᱦᱮᱸᱥᱮ ᱪᱷᱮᱸᱠᱮ ᱵᱚᱱ ᱨᱟᱹᱥᱠᱟᱹ ᱡᱚᱝᱟ᱾ ᱟᱨ ᱨᱟᱹᱥᱠᱟᱹ ᱞᱟᱹᱜᱤᱫ ᱛᱮᱜᱮ ᱫᱚ ᱛᱮᱦᱮᱧ ᱟᱯᱮ ᱠᱚ ᱛᱟᱞᱟ ᱟᱯᱮ ᱠᱚ ᱥᱟᱢᱟᱝ ᱛᱮ ᱥᱮᱴᱮᱨ ᱟᱠᱟᱱ ᱟᱞᱮ MFL ᱞᱟᱯᱮᱨᱟ᱾ ᱛᱚ ᱛᱟᱦᱞᱮ ᱢᱟ ᱯᱮᱲᱟ ᱦᱚᱲ ᱛᱮᱦᱮᱧᱟᱜ ᱨᱟᱹᱥᱠᱟᱹ ᱟᱠᱷᱲᱟ ᱨᱮ, ᱛᱮᱦᱮᱧᱟᱜ ᱨᱟᱹᱥᱠᱟᱹ ᱟᱠᱷᱲᱟ ᱨᱮ ᱟᱯᱮ ᱠᱚ ᱛᱟᱞᱟ ᱟᱯᱮ ᱠᱚ ᱥᱟᱢᱟᱝ ᱛᱮ ᱱᱚᱣᱟ ᱢᱟᱹᱱᱢᱤ ᱪᱮᱛᱟᱱ ᱛᱮ, ᱱᱚᱣᱟ ᱢᱟᱹᱱᱢᱤ ᱪᱮᱛᱟᱱ ᱛᱮ ᱯᱳᱭᱞᱳ ᱛᱮ ᱥᱮᱨᱮᱧ ᱞᱟᱹᱜᱤᱫ ᱫᱩ ᱪᱟᱞᱟᱣ ᱠᱮᱫᱟ ᱟᱞᱮ MFL ᱞᱟᱯᱮᱨᱟ ᱨᱮᱱ ᱨᱟᱹᱥᱠᱟᱹ ᱨᱩᱥᱤᱠᱤᱭᱟᱹ ᱢᱮᱱᱫᱚ ᱡᱩᱱᱤᱭᱟᱨ ᱟᱨᱴᱤᱥᱴ ᱢᱤᱥ ᱥᱚᱨᱱᱚᱞᱚᱛᱟ ᱥᱟᱶᱛᱮ ᱢᱟᱹᱭ ᱢᱚᱝᱜᱚᱞ᱾